ᱡᱚᱦᱟᱨ, ᱡᱚᱦᱟᱨ᱾ ᱟᱨ ᱪᱮᱫ ᱞᱮᱠᱟ? ᱪᱮᱫ? ᱡᱟᱦᱟᱱᱟᱜ ᱠᱷᱚᱵᱚᱨ ᱠᱚ? ᱡᱮᱛᱮ ᱱᱟᱯᱟᱭ ᱜᱮ᱾ ᱛᱮᱦᱮᱧ ᱟᱢ ᱞᱟᱹᱜᱤᱫ ᱢᱤᱫᱴᱟᱝ ᱡᱚᱜᱟᱲ ᱤᱧ ᱟᱹᱜᱩ ᱟᱠᱟᱫ ᱢᱮᱭᱟ, ᱱᱟᱣᱟ ᱡᱤᱱᱤᱥ᱾ ᱪᱮᱫ? ᱮᱢᱟᱢᱟ ᱱᱟᱦᱟᱜ᱾ ᱪᱮᱫ ᱡᱚᱜᱟᱲ ᱞᱟᱹᱭ? ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱦᱮᱡ ᱦᱩᱭ ᱟᱠᱟᱱᱟ ᱛᱟᱵᱚᱱ ᱟᱞᱮ ᱰᱤᱥᱴᱨᱤᱠᱴ ᱨᱮᱱᱟᱜ ᱜᱮ ᱞᱟᱹᱴᱩ ᱯᱷᱩᱴᱵᱚᱞ ᱴᱩᱨᱱᱟᱢᱮᱱᱴ, ᱢᱮᱱ ᱫᱚ ᱱᱟᱦᱟᱜ ᱵᱷᱚᱲᱟ ᱜᱟᱹᱰᱤᱭᱟᱹ᱾ ᱟᱨ ᱱᱚᱣᱟ ᱡᱟᱭᱜᱟ ᱫᱚ ᱱᱟᱦᱟᱜ ᱯᱟᱲᱟᱜ ᱠᱟᱱᱟ ᱛᱟᱵᱚᱱ ᱵᱟᱨᱤᱯᱚᱫᱟ ᱥᱟᱭᱤᱰ ᱥᱩᱨ ᱨᱮ ᱱᱟᱦᱟᱜ᱾ ᱟᱨ ᱧᱤᱫᱟᱹ 4 ᱵᱟᱡᱮ ᱨᱮ ᱵᱮᱨᱮᱫ ᱠᱟᱛᱮᱫ, ᱢᱟᱱᱮ ᱱᱚᱰᱮ ᱥᱮᱴᱮᱨ ᱠᱟᱛᱮᱫ ᱢᱤᱫ ᱫᱷᱟᱣ ᱫᱚ ᱱᱟᱦᱟᱜ ᱞᱮ ᱠᱷᱮᱞ ᱜᱚᱫ ᱠᱮᱜᱼᱟ, ᱟᱨ ᱢᱤᱫ ᱫᱷᱟᱣ ᱠᱷᱮᱞ ᱫᱚ ᱱᱟᱦᱟᱜ ᱢᱤᱫᱴᱟᱜ ᱜᱳᱞ ᱛᱮ ᱱᱟᱦᱟᱜ ᱞᱮ ᱫᱟᱲᱮ ᱜᱚᱫ ᱟᱠᱟᱱᱟ᱾ ᱟᱹᱰᱤ ᱠᱩᱨᱩᱢᱩᱴᱩ ᱪᱟᱥ ᱵᱟᱨᱟᱵᱟᱹᱨᱤ ᱞᱮ ᱪᱷᱩᱴᱟᱹᱣ ᱠᱟᱛᱮᱫ ᱱᱟᱦᱟᱜ ᱫᱟᱲᱮ ᱦᱩᱭ ᱟᱠᱟᱱᱟ᱾ ᱟᱫᱚ ᱛᱮᱦᱮᱧᱟᱜ ᱢᱮᱪ ᱨᱮᱫᱚ ᱛᱟᱵᱚᱱ ᱤᱧ ᱫᱚ ᱥᱟᱹᱨᱤ ᱠᱟᱛᱷᱟᱧ ᱞᱟᱹᱭᱟ, ᱤᱧ ᱫᱚ ᱯᱩᱨᱟᱹᱯᱩᱨᱤᱧ ᱟᱱᱯᱷᱤᱴ ᱩᱛᱟᱹᱨ ᱜᱮᱭᱟ᱾ ᱟᱨ ᱮᱠᱪᱩᱭᱮᱞᱤ ᱠᱚᱲᱟ ᱠᱚᱦᱚᱸ ᱢᱮᱛᱟ ᱠᱚ ᱠᱟᱱ ᱜᱤᱭᱟᱹᱧ ᱛᱟᱦᱮᱸᱫ ᱤᱧ ᱫᱚ ᱵᱟᱹᱧ ᱠᱷᱮᱞᱟ ᱢᱮᱱᱛᱮ᱾ ᱟᱫᱚ ᱠᱚᱲᱟ ᱠᱚᱦᱚᱸ ᱡᱚᱵᱚᱨᱡᱚᱥᱛᱤ ᱪᱟᱞᱚ ᱛᱤᱸᱜᱩ ᱛᱤᱸᱜᱩ ᱨᱮᱦᱚᱸ ᱠᱷᱮᱞᱳᱭ ᱢᱮ᱾ ᱟᱨ ᱜᱚᱲᱟ ᱵᱷᱤᱛᱟᱹᱨ ᱨᱮᱢ ᱵᱚᱞᱚᱱᱟ ᱢᱟᱱᱮ ᱪᱮᱫ ᱞᱮᱠᱟᱢ ᱛᱤᱸᱜᱩ ᱠᱚᱜᱼᱟ ᱛᱟᱵᱚᱱ, ᱞᱟᱡᱟᱣ ᱯᱟᱲᱟ ᱜᱮ᱾ ᱮᱱᱠᱷᱟᱱ ᱠᱚᱲᱦᱮ ᱫᱟᱹᱲ ᱵᱟᱲᱟ ᱧᱚᱜ ᱦᱩᱭᱩᱜ ᱠᱟᱱ ᱜᱮᱭᱟ, ᱟᱨ ᱪᱤᱠᱟᱹᱭᱟᱢ, ᱤᱧ ᱢᱟᱧ ᱢᱮᱱᱮᱫ ᱜᱮ ᱵᱟᱝ ᱠᱷᱮᱞᱳ᱾ ᱟᱫᱚ ᱱᱤᱛᱚᱜ ᱠᱷᱚᱱᱟᱜ ᱫᱚ ᱢᱚᱱᱮᱧ ᱴᱷᱟᱹᱣᱠᱟᱹ ᱩᱛᱟᱹᱨ ᱠᱮᱫ ᱛᱟᱵᱚᱱ, ᱡᱟᱦᱟᱸ ᱨᱮ ᱟᱱᱯᱷᱤᱴᱤᱧ ᱵᱩᱡᱷᱟᱹᱣᱟ ᱚᱸᱰᱮ ᱫᱚ ᱴᱳᱴᱟᱞ ᱢᱩᱞ ᱠᱷᱚᱱᱟᱜ ᱜᱮ ᱵᱟᱹᱧ ᱥᱮᱱᱚᱜ, ᱵᱟᱠᱷᱟᱱ ᱱᱚᱜᱼᱚᱭ ᱱᱚᱝᱠᱟ ᱵᱟᱝ ᱜᱟᱱ ᱨᱮᱦᱚᱸ ᱠᱷᱮᱞᱳ ᱦᱚᱪᱚ ᱟᱠᱚ᱾ ᱟᱨ ᱫᱚᱨᱥᱚᱠ ᱠᱚᱠᱚ ᱡᱟᱦᱟᱸ ᱛᱤᱱᱟᱹᱜ ᱩᱱᱠᱩ ᱧᱮᱧᱮᱞ ᱵᱚᱭᱦᱟ ᱠᱚᱢᱟ, ᱩᱱᱠᱩ ᱢᱟᱠᱚ ᱢᱮᱱᱟ ᱡᱮ ᱵᱟᱭ ᱫᱟᱲᱮᱭᱟᱜ ᱠᱟᱱᱟ, ᱟᱨ ᱩᱱᱠᱩ ᱢᱟ ᱦᱟᱸᱜ ᱛᱷᱚᱲᱤ ᱠᱚ ᱴᱷᱤᱠᱟᱹᱭᱮᱫᱼᱟ ᱡᱮ ᱱᱩᱭ ᱟᱱᱯᱷᱤᱴ ᱢᱮᱱᱟᱭᱟ, ᱧᱤᱫᱟᱹ ᱨᱮᱥᱴ ᱟᱠᱟᱫᱼᱟᱭ ᱪᱮ ᱵᱟᱝᱟ, ᱛᱤᱱᱟᱹᱜ ᱥᱟᱺᱜᱤᱧ ᱠᱷᱚᱱᱟᱜ ᱠᱚ ᱴᱨᱟᱵᱷᱮᱞᱤᱝ ᱮᱫᱼᱟ, ᱡᱚᱢ ᱧᱩ ᱴᱷᱤᱠ ᱴᱷᱤᱠᱟᱹᱱ ᱠᱚ ᱡᱚᱢᱮᱫᱼᱟ ᱪᱮ ᱵᱟᱝᱟ, ᱩᱱᱠᱩ ᱢᱟ ᱚᱱᱟ ᱢᱟ ᱱᱟᱦᱟᱜ ᱵᱟᱠᱚ ᱴᱷᱤᱠᱟᱹᱭᱟ᱾ ᱜᱚᱲᱟ ᱵᱷᱤᱛᱟᱹᱨ ᱨᱮᱠᱚ ᱧᱮᱞᱟ ᱡᱮ ᱵᱮᱥ ᱵᱟᱭ ᱠᱷᱮᱞᱮᱜᱼᱟ, ᱦᱚᱸ ᱱᱩᱭ ᱫᱚ ᱪᱟᱵᱟᱭᱮᱱᱟ, ᱱᱮᱛᱟᱨ ᱫᱚ ᱵᱟᱭ ᱫᱟᱲᱮᱭᱟᱜᱼᱟ᱾ ᱟᱫᱚ ᱦᱚᱲᱟᱜ ᱠᱟᱛᱷᱟᱢ ᱟᱸᱡᱚᱢ ᱠᱷᱟᱱ ᱢᱟ, ᱦᱚᱲᱟᱜ ᱠᱟᱛᱷᱟ ᱛᱮᱢ ᱵᱟᱦᱟ ᱥᱚᱨᱦᱟᱭᱚᱜ ᱠᱷᱟᱱ ᱢᱟ ᱵᱟᱭ ᱜᱟᱱᱚᱜᱼᱟ᱾ ᱟᱫᱚ ᱦᱚᱲ ᱫᱚ ᱢᱮᱱ ᱫᱚᱠᱚ ᱢᱮᱱ ᱜᱮᱭᱟ, ᱟᱫᱚ ᱪᱤᱠᱟᱹᱭᱟᱢ, ᱟᱨ ᱱᱤᱛᱚᱜ ᱢᱟ ᱳᱣᱟᱱ ᱰᱮ ᱥᱤᱡᱮᱱ ᱯᱩᱨᱟᱹ ᱪᱟᱹᱞᱩ ᱟᱠᱟᱱᱟ, ᱟᱨ ᱵᱟᱢ ᱠᱷᱮᱞ ᱛᱮᱦᱚᱸ, ᱴᱩᱨᱱᱟᱢᱮᱱᱴ ᱠᱷᱮᱞ ᱵᱟᱢ ᱥᱮᱱᱚᱜ ᱛᱮᱦᱚᱸ ᱯᱩᱭᱥᱟᱹ ᱚᱠᱟᱨᱮᱢ ᱠᱟᱢᱟᱣᱟ? ᱟᱨ ᱥᱮᱴ ᱴᱤᱢ ᱵᱮᱱᱟᱣ ᱟᱠᱟᱱᱟ, ᱠᱤᱝ ᱯᱷᱤᱥᱚᱨ ᱴᱤᱢ, ᱟᱨ ᱵᱟᱢ ᱥᱮᱱᱚᱜᱼᱟ, ᱠᱚᱲᱟ ᱠᱚᱦᱚᱸ ᱠᱚ ᱟᱹᱲᱤᱥᱚᱜᱼᱟ᱾ ᱟᱫᱚ ᱚᱱᱟ ᱦᱤᱥᱟᱹᱵ ᱛᱮ ᱦᱮᱡ ᱦᱩᱭᱩᱜ ᱠᱟᱱ ᱜᱮᱭᱟ ᱛᱟᱵᱚᱱ, ᱟᱨ ᱪᱤᱠᱟᱹᱭᱟᱢ᱾ ᱟᱫᱚ ᱢᱤᱫ ᱫᱷᱟᱣ ᱫᱚ ᱱᱟᱦᱟᱜ ᱞᱮ ᱫᱟᱲᱮ ᱟᱠᱟᱫ, ᱟᱹᱰᱤ ᱞᱟᱹᱴᱩ ᱴᱩᱨᱱᱟᱢᱮᱱᱴ ᱠᱟᱱᱟ, ᱛᱮᱦᱮᱧ ᱜᱮ ᱱᱟᱦᱟᱜ ᱯᱷᱟᱭᱱᱟᱞ ᱢᱟᱦᱟ ᱫᱤᱱ ᱠᱟᱱᱟ ᱛᱟᱵᱚᱱ, ᱟᱨ ᱱᱮᱜᱼᱮ ᱱᱮᱰᱮ ᱜᱟᱡᱟᱲ ᱥᱮᱫ ᱨᱮᱞᱮ ᱰᱮᱨᱟ ᱟᱠᱟᱱᱟ ᱱᱟᱦᱟᱜ᱾ ᱠᱚᱲᱟ ᱠᱚ ᱱᱤᱛᱚᱜ ᱫᱚ ᱟᱨᱟᱢ ᱵᱟᱲᱟ ᱧᱚᱜ ᱟᱠᱟᱱᱟ ᱠᱚ, ᱟᱨ ᱱᱤᱛᱚᱜ ᱫᱚ ᱱᱟᱦᱟᱜ ᱞᱟᱥᱴ ᱢᱮᱪ ᱪᱟᱹᱞᱩ ᱟᱠᱟᱱᱟ ᱛᱟᱵᱚᱱ᱾ ᱟᱞᱮ ᱫᱚ ᱱᱟᱦᱟᱜ ᱛᱤᱱ ᱥᱤᱨᱤᱭᱟᱞ ᱨᱮᱞᱮ ᱠᱷᱮᱞ ᱟᱠᱟᱜᱼᱟ, ᱟᱨ ᱵᱷᱤᱲ ᱢᱟᱱᱮ ᱟᱹᱰᱤ ᱠᱚᱰᱨᱟ ᱵᱷᱤᱲ ᱛᱟᱵᱚᱱ᱾ ᱟᱨ ᱱᱚᱰᱮ ᱴᱤᱠᱤᱴ ᱥᱤᱥᱴᱮᱢ ᱜᱮ ᱱᱟᱦᱟᱜ ᱠᱷᱮᱞ ᱫᱚ ᱪᱟᱹᱞᱩᱜ ᱠᱟᱱᱟ, ᱢᱟᱱᱮ ᱟᱹᱰᱤ ᱠᱚᱰᱨᱟ ᱵᱷᱤᱲ ᱢᱮᱱ ᱞᱮᱠᱷᱟᱱ ᱫᱚ ᱢᱚᱭᱩᱨᱵᱷᱚᱸᱡᱽ ᱰᱤᱥᱴᱨᱤᱠᱴ ᱨᱮᱱᱟᱜ ᱫᱚ ᱵᱷᱚᱲᱟᱜᱟᱹᱰᱤᱭᱟᱹ ᱯᱷᱩᱴᱵᱚᱞ ᱴᱩᱨᱱᱟᱢᱮᱱᱴ ᱫᱚ ᱟᱹᱰᱤ ᱞᱟᱹᱴᱩ ᱴᱩᱨᱱᱟᱢᱮᱱᱴ ᱠᱟᱱᱟ᱾ ᱟᱨ ᱚᱱᱠᱟ ᱫᱚ ᱢᱮᱱᱟᱜ ᱜᱮᱭᱟ ᱟᱹᱰᱤ ᱞᱟᱹᱴᱩ ᱴᱩᱨᱱᱟᱢᱮᱱᱴ ᱜᱮ, ᱟᱫᱚ ᱱᱚᱣᱟ ᱦᱚᱸ ᱞᱟᱹᱴᱩ ᱴᱩᱨᱱᱟᱢᱮᱱᱴ ᱠᱟᱱᱟ, ᱟᱨᱦᱚᱸ ᱵᱟᱫ ᱵᱟᱹᱠᱤ ᱥᱟᱨᱮᱡ ᱟᱠᱟᱱ ᱜᱮᱭᱟ ᱞᱟᱹᱴᱩ ᱴᱩᱨᱱᱟᱢᱮᱱᱴ᱾ ᱟᱫᱚ ᱵᱷᱤᱲ ᱫᱚ ᱛᱮᱦᱮᱧ ᱫᱚ ᱵᱷᱚᱭᱚᱝᱠᱚᱨ ᱵᱷᱤᱲ ᱛᱟᱵᱚᱱ, ᱧᱮᱧᱮᱞ ᱵᱟᱠᱷᱨᱟ ᱡᱟᱭᱜᱟ ᱜᱮ ᱵᱟᱹᱪᱩᱜᱼᱟ᱾ ᱟᱨ ᱛᱮᱦᱮᱧ ᱫᱚ ᱛᱟᱵᱚᱱ ᱱᱚᱜᱼᱚ ᱱᱚᱝᱠᱟ ᱜᱟᱡᱟᱲ ᱜᱟᱡᱟᱲ ᱥᱮᱫ ᱠᱚᱨᱮ ᱜᱮ ᱱᱟᱦᱟᱜ ᱞᱮ ᱰᱮᱨᱟ ᱵᱟᱲᱟ ᱜᱚᱫ ᱟᱠᱟᱱᱟ᱾ ᱟᱨ ᱵᱟᱫ ᱵᱟᱹᱠᱤ ᱠᱚᱲᱟ ᱠᱚᱫᱚ ᱦᱟᱱᱛᱮ ᱵᱚᱞ ᱮᱱᱮᱡ ᱴᱟᱺᱰᱤ ᱥᱮᱫ ᱜᱮᱠᱚ ᱥᱮᱱ ᱟᱠᱟᱱᱟ ᱯᱟᱞᱮᱫ ᱯᱷᱩᱴᱵᱚᱞ ᱠᱷᱮᱞ ᱧᱮᱞ᱾ ᱟᱨ ᱱᱚᱛᱮ ᱨᱮ ᱢᱮᱱᱟᱜᱼᱟ ᱨᱚᱧᱡᱤᱛ ᱵᱚᱠᱚᱧ, ᱢᱮᱱᱫᱚ ᱵᱨᱟᱱᱰ ᱯᱞᱮᱭᱟᱨ᱾ ᱟᱨ ᱛᱮᱦᱮᱧᱟᱜ ᱯᱨᱚᱛᱷᱚᱢ ᱢᱮᱪ ᱨᱮ ᱨᱚᱧᱡᱤᱛ ᱵᱚᱠᱚᱧᱮ ᱜᱳᱞ ᱟᱠᱟᱫᱼᱟ ᱟᱨ ᱴᱤᱢ ᱞᱮ ᱫᱟᱲᱮᱭᱮᱱᱟ ᱯᱨᱚᱛᱷᱚᱢᱟᱜ ᱢᱮᱪ᱾ ᱵᱚᱠᱚᱧ, ᱠᱚᱭᱚᱜ ᱧᱚᱜ ᱢᱮ ᱠᱟᱹᱴᱤᱡ᱾ ᱟᱨ ᱪᱮᱫ ᱞᱮᱠᱟ ᱠᱩᱥᱤᱢ ᱵᱩᱡᱷᱟᱹᱣ ᱠᱮᱫᱼᱟ ᱛᱮᱦᱮᱧ ᱢᱤᱫᱴᱟᱝ ᱜᱳᱞ ᱠᱟᱛᱮ? ᱞᱟᱹᱭ ᱧᱚᱜ ᱢᱮ᱾ ᱟᱫᱚ ᱪᱮᱫ ᱦᱚᱸ ᱵᱟᱹᱧ ᱮᱢ ᱫᱟᱲᱮᱭᱟᱢ ᱠᱟᱱᱟ, ᱫᱷᱤᱱᱟᱹᱝ ᱨᱮᱦᱚᱸ ᱱᱟᱜ ᱪᱷᱳᱞᱟᱧ ᱠᱤᱨᱤᱧ ᱧᱚᱜ ᱟᱢᱟ᱾ ᱪᱷᱳᱞᱟ ᱫᱚ ᱵᱟᱝᱟ, ᱟᱫᱚ? ᱢᱚᱴᱚᱱ ᱠᱷᱟᱣᱟᱧ ᱢᱮ᱾ ᱢᱚᱴᱚᱱ? ᱟᱪᱪᱷᱟ, ᱴᱷᱤᱠ ᱜᱮᱭᱟ, ᱱᱤᱦᱟᱹᱛᱤ ᱜᱮ᱾ ᱟᱹᱵᱤᱱ ᱢᱚᱴᱚᱱ ᱢᱟᱱᱮ ᱱᱩᱭ ᱦᱚᱸ ᱢᱚᱴᱚᱱ ᱜᱮ, ᱪᱤᱠᱮᱱ ᱫᱚ ᱵᱟᱝ᱾ ᱱᱮᱛᱟᱨ ᱢᱮᱱᱟᱭᱟ ᱟᱞᱮ ᱰᱟᱭᱵᱷᱚᱨ ᱜᱚᱢᱠᱮ, ᱟᱨ ᱰᱟᱭᱵᱷᱚᱨ ᱫᱚ ᱯᱩᱨᱟᱹ ᱰᱮᱨᱟ ᱛᱟᱞᱮ ᱦᱚᱨᱦᱚ ᱵᱟᱲᱟ ᱧᱚᱜ ᱠᱟᱜᱼᱟ᱾ ᱢᱟᱱᱮ ᱠᱷᱮᱞ ᱧᱮᱧᱮᱞ ᱠᱚ ᱵᱟᱭ ᱥᱮᱱᱚᱜ ᱠᱟᱱᱟ, ᱟᱞᱮ ᱞᱮ ᱥᱮᱱᱚᱜ ᱠᱟᱱᱟ, ᱢᱟᱱᱮ ᱟᱡ ᱫᱚ ᱰᱮᱨᱟ ᱨᱮ ᱛᱟᱦᱮᱸ ᱧᱚᱜ ᱠᱚᱜ ᱠᱟᱱ ᱜᱮᱭᱟ᱾ ᱟᱨ ᱱᱮᱛᱟᱨ ᱢᱮᱱᱟᱜᱼᱟ ᱥᱟᱢ ᱫᱟᱫᱟ, ᱪᱟᱹᱰᱨᱤ ᱠᱚᱲᱟ, ᱡᱮᱵᱤ ᱠᱟᱬᱟᱯᱟᱴ ᱠᱚᱲᱟ ᱠᱟᱱᱟᱭ ᱱᱩᱭ ᱫᱚ, ᱵᱤᱡᱮᱛᱟᱲᱟ ᱵᱞᱚᱠ᱾ ᱱᱮᱛᱟᱨ ᱢᱮᱱᱟᱜᱼᱟ ᱢᱟᱰᱨᱩᱥ ᱵᱚᱠᱚᱧ, ᱠᱚᱰᱨᱟ ᱪᱷᱳᱞᱟᱭ ᱡᱚᱢᱮᱜᱼᱟ᱾ ᱱᱚᱣᱟ ᱪᱷᱳᱞᱟ ᱡᱚᱢ ᱛᱮᱜᱮ ᱵᱚᱰᱤ ᱢᱟᱭ ᱵᱮᱱᱟᱣᱮᱜᱼᱟ᱾ ᱟᱫᱚ ᱫᱩᱠ ᱮ ᱵᱩᱡᱷᱟᱹᱣᱮᱜᱼᱟ, ᱥᱟᱹᱨᱫᱤ ᱨᱟᱹᱥᱠᱟᱹ ᱜᱷᱟᱢᱟ ᱜᱷᱩᱲ ᱨᱮ ᱢᱟᱱᱮ ᱵᱚᱞ ᱮᱱᱮᱡ ᱮ ᱦᱮᱡ ᱟᱠᱟᱱᱟ᱾ ᱟᱨ ᱟᱠᱚ ᱟᱹᱛᱩ ᱨᱮ ᱟᱞᱮ ᱦᱚᱸ ᱢᱤᱫ ᱫᱷᱟᱣ ᱛᱮᱜᱮ ᱞᱮ ᱥᱚᱨᱦᱟᱭᱚᱜ ᱠᱟᱱᱟ᱾ ᱟᱫᱚ ᱛᱮᱦᱮᱧ ᱫᱚ ᱦᱟᱸᱜ ᱟᱠᱚ ᱠᱚ ᱟᱲᱟᱜᱮᱫ ᱠᱚᱣᱟ ᱵᱟ ᱵᱚᱠᱚᱧ, ᱟᱞᱮ ᱦᱚᱸ ᱱᱟᱜ ᱟᱲᱟᱜ᱾ ᱟᱨ ᱚᱲᱟᱜ ᱨᱮ ᱮᱠᱞᱟ ᱜᱮᱭᱟᱭ᱾ ᱟᱨ ᱠᱚᱲᱟ ᱠᱚ ᱯᱩᱨᱟᱹ ᱣᱟᱨᱢ ᱟᱯ ᱠᱚ ᱪᱷᱩᱴᱟᱹᱣ ᱠᱟᱱᱟ ᱛᱟᱵᱚᱱ᱾ ᱟᱨ ᱛᱮᱦᱮᱧ ᱫᱚ ᱟᱞᱮᱭᱟᱜ ᱴᱤᱢ ᱨᱮ ᱜᱷᱚᱱᱥᱭᱟᱢ ᱫᱟᱫᱟᱭ ᱥᱮᱞᱮᱫ ᱟᱠᱟᱱᱟ᱾ ᱫᱟᱫᱟ, ᱡᱚᱦᱟᱨ ᱜᱮ᱾ ᱡᱚᱦᱟᱨ, ᱡᱚᱦᱟᱨ᱾ ᱟᱨ ᱪᱮᱫ ᱞᱮᱠᱟ? ᱪᱮᱫ? ᱡᱟᱦᱟᱱᱟᱜ ᱠᱷᱚᱵᱚᱨ ᱠᱚ? ᱡᱮᱛᱮ ᱱᱟᱯᱟᱭ ᱜᱮᱭᱟ᱾ ᱛᱮᱦᱮᱧ ᱟᱢ ᱞᱟᱹᱜᱤᱫ ᱢᱤᱫᱴᱟᱝ ᱡᱚᱜᱟᱲ ᱤᱧ ᱟᱹᱜᱩ ᱟᱠᱟᱫ ᱢᱮᱭᱟ, ᱱᱟᱣᱟ ᱡᱤᱱᱤᱥ᱾ ᱪᱮᱫ? ᱪᱮᱫ ᱡᱚᱜᱟᱲ ᱞᱟᱹᱭ? ᱫᱮᱠᱷᱟᱣᱟ᱾ ᱟᱨ ᱢᱤᱫᱴᱟᱝ ᱵᱷᱤᱰᱤᱭᱳ ᱨᱤᱧ ᱫᱮᱠᱷᱟᱣᱟ, ᱴᱷᱤᱠ ᱜᱮᱭᱟ? ᱱᱤᱦᱟᱹᱛᱤ ᱛᱚ? ᱱᱤᱦᱟᱹᱛᱤ᱾ ᱟᱞᱚᱢ ᱤᱭᱟᱹ ᱦᱚᱪᱚᱧᱟ, ᱨᱟᱹᱥᱠᱟᱹ ᱦᱚᱪᱚᱧᱟᱢ᱾ ᱵᱟᱠᱷᱟᱱ ᱱᱤᱛᱚᱜ ᱨᱟᱹᱥᱠᱟᱹ ᱦᱚᱪᱚ ᱠᱤᱧᱟ, ᱛᱟᱭᱱᱚᱢ ᱵᱤᱫᱟᱹᱞ ᱫᱚ ᱠᱷᱟᱹᱞᱤ ᱜᱮ᱾ ᱟᱨ ᱠᱚᱲᱟ ᱠᱚ ᱱᱚᱜᱼᱚ ᱱᱚᱝᱠᱟ ᱣᱟᱨᱢ ᱟᱯ ᱠᱚ ᱪᱷᱩᱴᱟᱹᱣ ᱵᱟᱲᱟ ᱜᱚᱫ ᱟᱠᱟᱱᱟ ᱛᱟᱵᱚᱱ᱾ ᱟᱨ ᱱᱚᱣᱟ ᱡᱟᱦᱟᱸ ᱮᱱᱮᱡ ᱱᱟᱦᱟᱜ ᱪᱟᱹᱞᱩ ᱟᱠᱟᱱᱟ, ᱚᱱᱟ ᱯᱚᱨᱮ ᱜᱮ ᱱᱟᱦᱟᱜ ᱟᱞᱮᱭᱟᱜ ᱠᱷᱮᱞ᱾ A few moments later. The next day. ᱟᱨ ᱛᱟᱵᱚᱱ ᱛᱮᱦᱮᱧ ᱫᱚ ᱱᱟᱦᱟᱜ ᱫᱚᱥᱟᱨ ᱢᱟᱦᱟ ᱫᱤᱱ ᱠᱟᱱᱟ, ᱢᱮᱱᱫᱚ 4 ᱛᱟᱹᱨᱤᱠᱷ, ᱟᱨ ᱫᱤᱱ ᱫᱚ ᱱᱟᱦᱟᱜ ᱥᱳᱢᱵᱟᱨ ᱯᱟᱲᱟᱜ ᱠᱟᱱᱟ ᱛᱟᱵᱚᱱ᱾ ᱟᱨ ᱢᱟ ᱥᱚᱨᱦᱟᱭ ᱢᱟ ᱛᱟᱞᱮ ᱵᱟᱭ ᱪᱟᱵᱟ ᱟᱠᱟᱱ ᱜᱮᱭᱟ, ᱛᱮᱦᱮᱧ ᱫᱚ ᱱᱟᱦᱟᱜ ᱡᱟᱡᱞᱮ ᱢᱟᱦᱟ ᱫᱤᱱ ᱠᱟᱱᱟ ᱛᱟᱵᱚᱱ᱾ ᱟᱫᱚ ᱱᱤᱛᱚᱜ ᱫᱚ ᱱᱟᱦᱟᱜ ᱦᱟᱛᱟ ᱠᱷᱚᱱᱟᱜ ᱞᱤᱧ ᱚᱰᱚᱠᱚᱜ ᱠᱟᱱᱟ ᱛᱟᱵᱚᱱ 3 ᱯᱞᱮᱴ ᱢᱚᱭᱫᱟᱱ, ᱪᱮᱫᱟᱜ ᱥᱮ ᱯᱨᱮᱠᱴᱤᱥ ᱢᱮᱱᱟᱜᱼᱟ ᱱᱟᱦᱟᱜ ᱰᱤᱥᱴᱨᱤᱠ ᱮᱱᱮᱡ ᱨᱮᱱᱟᱜ, ᱟᱨ ᱥᱮᱢᱤ ᱯᱷᱟᱭᱱᱟᱞ ᱢᱮᱪ ᱫᱚ ᱱᱟᱦᱟᱜ ᱜᱟᱯᱟ ᱢᱮᱱᱟᱜᱼᱟ ᱛᱟᱵᱚᱱ᱾ ᱟᱨ ᱚᱱᱟ ᱫᱚ ᱱᱟᱦᱟᱜ CKP ᱨᱮ ᱥᱮᱢᱤ ᱯᱷᱟᱭᱱᱟᱞ ᱢᱮᱪ ᱫᱚ ᱱᱟᱦᱟᱜ ᱢᱮᱱᱟᱜᱼᱟ᱾ ᱟᱫᱚ ᱨᱚᱧᱡᱤᱛ ᱵᱚᱠᱚᱧ ᱥᱟᱞᱟᱜ ᱜᱮᱞᱤᱧ ᱚᱰᱚᱠ ᱮᱱᱟ, ᱟᱨ ᱦᱚᱞᱟ ᱫᱚ ᱛᱟᱵᱚᱱ ᱵᱷᱚᱲᱟᱜᱟᱹᱲᱤᱭᱟᱹ ᱠᱷᱚᱱᱟᱜ ᱱᱟᱦᱟᱜ ᱚᱱᱮ ᱚᱱᱠᱟ 11:30 ᱯᱟᱠᱟᱯᱟᱠᱤ ᱱᱚᱣᱟ ᱦᱟᱛᱟ ᱫᱚ ᱱᱟᱦᱟᱜ ᱥᱮᱴᱮᱨ ᱦᱩᱭᱱᱟ᱾ ᱟᱨ ᱡᱟᱹᱯᱤᱫ ᱵᱟᱲᱟ ᱠᱟᱛᱮᱫ ᱱᱟᱦᱟᱜ ᱱᱤᱛᱚᱜ ᱫᱚ 5:58 ᱦᱩᱭᱩᱜ ᱠᱟᱱᱟ, ᱚᱰᱚᱠᱚᱜ ᱠᱟᱱᱟᱞᱤᱧ, ᱪᱮᱫᱟᱜ ᱥᱮ ᱛᱤᱱ ᱯᱞᱮᱴ ᱢᱚᱭᱫᱟᱱ ᱥᱮᱴᱮᱨᱚᱜ ᱞᱟᱹᱜᱤᱫ ᱛᱮ 1 ᱜᱷᱚᱱᱴᱟ ᱱᱤᱦᱟᱹᱛᱤ ᱥᱚᱢᱚᱭ ᱞᱟᱜᱟᱜ ᱛᱟᱵᱚᱱ᱾ ᱟᱫᱚ ᱚᱱᱮ ᱚᱱᱠᱟ ᱦᱚᱞᱟ ᱢᱟ ᱱᱟᱦᱟᱜ ᱵᱷᱚᱲᱟ ᱜᱟᱹᱰᱭᱟᱹ ᱨᱮ ᱠᱣᱟᱴᱟᱨ ᱯᱷᱟᱭᱱᱮᱞ ᱨᱮᱞᱮ ᱦᱮᱨᱟᱭᱮᱱᱟ ᱛᱟᱵᱚᱱ, ᱟᱨ ᱯᱞᱮᱱᱴᱤᱠ ᱛᱮ ᱱᱟᱦᱟᱜ ᱞᱮ ᱦᱮᱨᱟᱭᱮᱱᱟ᱾ ᱟᱫᱚ ᱦᱮᱨᱟᱣ ᱫᱟᱲᱮ ᱢᱟ ᱢᱮᱱᱟᱜ ᱜᱮᱭᱟ, ᱟᱨ ᱪᱤᱠᱟᱹᱭᱟᱢ ᱢᱟ, ᱵᱮᱥ ᱠᱷᱮᱞ ᱠᱟᱛᱮᱫ ᱱᱚᱜᱼᱚᱭ ᱱᱚᱝᱠᱟ ᱦᱮᱨᱟᱣ ᱦᱩᱭᱩᱜ ᱠᱟᱱᱟ᱾ ᱵᱷᱟᱜᱽᱭᱚ ᱜᱮ ᱥᱟᱛ ᱵᱟᱭ ᱮᱢᱚᱜ ᱠᱟᱱᱟ ᱪᱮ ᱪᱮᱫ᱾ ᱟᱫᱚ ᱦᱚᱞᱟ ᱦᱚᱸ ᱵᱮᱥ ᱴᱷᱤᱠ ᱨᱮᱥᱴ ᱵᱟᱝᱟ, ᱟᱨᱦᱚᱸ ᱛᱮᱦᱮᱧ ᱯᱨᱮᱠᱴᱤᱥ ᱠᱚ ᱦᱚᱦᱚ ᱟᱠᱟᱱ, ᱮᱸᱰᱮ ᱵᱟᱢ ᱥᱮᱱᱚᱜ ᱛᱮᱦᱚᱸ ᱵᱟᱭ ᱜᱟᱱᱚᱜᱼᱟ᱾ ᱟᱫᱚ ᱥᱮᱛᱟᱜ ᱥᱮᱛᱟᱜ ᱞᱤᱧ ᱚᱰᱚᱠ ᱩᱛᱟᱹᱨ ᱮᱱᱟ, ᱨᱟᱵᱟᱝ ᱫᱷᱟᱨᱟ ᱦᱚᱸ ᱵᱩᱡᱷᱟᱹᱜ ᱠᱟᱱᱟ, ᱨᱟᱵᱟᱝ ᱫᱤᱱ ᱦᱚᱸ ᱵᱚᱞᱚᱭᱮᱱᱟ ᱛᱟᱵᱚᱱ᱾ ᱟᱫᱚ ᱵᱚᱠᱚᱧ ᱫᱮᱞᱟ ᱫᱮᱞᱟ ᱫᱩᱲᱩᱵ ᱢᱮ, ᱟᱨ ᱟᱢ ᱢᱟᱢ ᱵᱟᱰᱟᱭ ᱜᱤᱧ ᱜᱟᱹᱰᱤ ᱢᱟ ᱵᱟᱢ ᱞᱟᱜᱟᱣᱟ, ᱤᱧ ᱜᱮᱢ ᱞᱟᱜᱟᱣ ᱦᱚᱪᱚᱧᱟ᱾ ᱟᱫᱚ ᱟᱨ ᱛᱟᱵᱚᱱ ᱛᱤᱱ ᱯᱞᱮᱴ ᱢᱚᱭᱫᱟᱱ ᱥᱮᱴᱮᱨ ᱠᱟᱛᱮᱫ ᱯᱨᱮᱠᱴᱤᱥ ᱠᱚ ᱪᱷᱤᱸᱰᱟᱹ ᱵᱟᱲᱟ ᱠᱟᱛᱮᱫ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱨ ᱠᱳᱪ ᱠᱚᱠᱚ ᱛᱟᱦᱮᱸ ᱞᱮᱱᱟ ᱵᱚᱥ ᱠᱚ, ᱩᱱᱠᱩ ᱥᱟᱢᱱᱟ ᱨᱮ ᱵᱷᱤᱰᱤᱭᱳ ᱵᱮᱱᱟᱣ ᱟᱹᱲᱤᱥᱚᱜᱼᱟ ᱠᱚ, ᱚᱱᱟ ᱦᱤᱥᱟᱹᱵ ᱛᱮ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱨ ᱛᱮᱦᱮᱧ ᱫᱚ 18 ᱡᱚᱱ ᱯᱞᱮᱭᱟᱨ ᱠᱷᱚᱱᱟᱜ 14 ᱡᱚᱱ ᱜᱮᱠᱚ ᱦᱮᱡ ᱞᱮᱱᱟ, ᱟᱨ ᱱᱤᱛᱚᱜ ᱫᱚ ᱱᱟᱦᱟᱜ ᱰᱟᱭᱨᱮᱠᱴ ᱦᱟᱛᱟᱣ ᱩᱛᱟᱹᱨ ᱥᱮᱱ ᱦᱩᱭᱩᱜᱼᱟ ᱛᱟᱵᱚᱱ᱾ A few moments later. ᱟᱨ ᱛᱟᱵᱚᱱ ᱛᱤᱱ ᱯᱞᱮᱴ ᱢᱚᱭᱫᱟᱱ ᱨᱮ ᱯᱨᱮᱠᱴᱤᱥ ᱠᱚ ᱯᱩᱨᱟᱹᱯᱩᱨᱤ ᱪᱷᱤᱸᱰᱟᱹ ᱵᱟᱲᱟ ᱠᱟᱛᱮᱫ ᱥᱮᱴᱮᱨ ᱦᱩᱭᱱᱟ ᱦᱟᱛᱟ, ᱢᱮᱱᱫᱚ ᱠᱤᱝᱯᱷᱤᱥᱟᱨ ᱰᱮᱨᱟ ᱛᱟᱵᱚᱱ᱾ ᱟᱨ ᱦᱟᱛᱟ ᱥᱮᱴᱮᱨ ᱠᱟᱛᱮᱫ ᱟᱹᱰᱤ ᱠᱚᱰᱨᱟᱧ ᱡᱟᱹᱯᱤᱫ ᱠᱟᱫᱟ ᱛᱮᱦᱮᱧ ᱫᱚ᱾ ᱛᱮᱦᱮᱧ ᱫᱚ ᱡᱟᱹᱯᱤᱫ ᱨᱮᱱᱟᱜ ᱢᱚᱠᱟ ᱠᱟᱹᱴᱤᱡ ᱧᱟᱢ ᱧᱚᱜ ᱮᱱᱟ ᱛᱟᱵᱚᱱ, ᱠᱚᱰᱨᱟ ᱞᱟᱸᱜᱟᱧ ᱵᱩᱡᱷᱟᱹᱣᱮᱫ ᱛᱟᱦᱮᱸᱫ, ᱫᱩᱨᱵᱚᱞ ᱜᱮ, ᱨᱮᱥᱴ ᱵᱟᱝᱛᱮ᱾ ᱟᱫᱚ ᱡᱟᱹᱯᱤᱫ ᱧᱚᱜ ᱦᱩᱭᱱᱟ ᱠᱤᱪᱷᱩ, ᱱᱤᱛᱚᱜ ᱦᱚᱲᱢᱚ ᱠᱚ ᱴᱷᱤᱠ ᱫᱷᱟᱨᱟ ᱵᱩᱡᱷᱟᱹᱜ ᱠᱟᱱᱟ᱾ ᱟᱨᱦᱚᱸ ᱛᱟᱵᱚᱱ ᱱᱟᱦᱟᱜ ᱜᱟᱯᱟ ᱥᱮᱛᱟᱜ ᱧᱩᱛ ᱧᱩᱛ ᱨᱮ ᱵᱮᱨᱮᱫ ᱠᱟᱛᱮᱫ ᱱᱟᱦᱟᱜ ᱥᱮᱱ ᱦᱩᱭᱩᱜᱼᱟ ᱴᱟᱴᱟ᱾ ᱮᱸᱰᱮ ᱠᱷᱚᱱᱟᱜ ᱱᱟᱦᱟᱜ ᱴᱟᱴᱟ ᱚᱱᱟ ᱨᱮᱞ ᱥᱴᱮᱥᱚᱱ ᱨᱮ ᱱᱟᱦᱟᱜ ᱴᱨᱮᱱ ᱨᱮ ᱫᱮᱡ ᱠᱟᱛᱮᱫ ᱥᱮᱱ ᱦᱩᱭᱩᱜᱼᱟ ᱛᱟᱵᱚᱱ ᱥᱤᱠᱮᱯᱤ, ᱪᱮᱫᱟᱜ ᱥᱮ ᱰᱤᱥᱴᱨᱤᱠ ᱮᱱᱮᱡ ᱱᱟᱦᱟᱜ ᱥᱮᱢᱤᱯᱷᱟᱭᱱᱟᱞ ᱵᱟᱹᱠᱤ ᱢᱮᱱᱟᱜᱼᱟ᱾ ᱰᱤᱥᱴᱨᱤᱠ ᱠᱷᱮᱞ ᱫᱚ ᱱᱟᱦᱟᱜ ᱥᱮ ᱥᱤᱠᱮᱯᱤ ᱨᱮ ᱦᱩᱭᱩᱜ ᱠᱟᱱᱟ ᱛᱟᱵᱚᱱ᱾ ᱟᱫᱚ ᱜᱟᱯᱟ ᱢᱮᱪ ᱜᱮ ᱱᱟᱦᱟᱜ ᱪᱮᱫ ᱞᱮᱠᱟᱜ ᱠᱟᱱᱟ ᱚᱱᱟ ᱢᱟ ᱚᱠᱛᱚ ᱜᱮ ᱞᱟᱹᱭᱟ᱾ ᱟᱫᱚ ᱱᱤᱛᱚᱜ ᱦᱟᱛᱟ ᱨᱮᱫᱚ ᱡᱚᱛᱚ ᱠᱚᱲᱟ ᱵᱟᱹᱪᱩᱜ ᱠᱚᱣᱟ ᱛᱟᱵᱚᱱ, ᱡᱚᱛᱚ ᱠᱚ ᱩᱴᱷᱟᱹᱣ ᱪᱟᱵᱟᱭᱮᱱᱟ᱾ ᱟᱨ ᱤᱧ ᱦᱚᱸ ᱰᱤᱥᱴᱨᱤᱠ ᱠᱷᱮᱞ ᱠᱷᱟᱹᱛᱤᱨ ᱛᱮ ᱱᱟᱦᱟᱜ ᱢᱤᱱᱟᱹᱧᱟ ᱦᱟᱛᱟ ᱨᱮ, ᱵᱟᱠᱷᱟᱱ ᱤᱧ ᱦᱚᱸ ᱚᱲᱟᱜ ᱤᱧ ᱩᱴᱷᱟᱹᱣ ᱠᱚᱜᱼᱟ ᱛᱟᱵᱚᱱ᱾ ᱟᱫᱚ ᱟᱨ ᱠᱤᱪᱷᱩ ᱜᱷᱟᱹᱲᱤᱡ ᱯᱚᱨᱮ ᱠᱷᱟᱱ ᱱᱟᱦᱟᱜ ᱨᱚᱧᱡᱤᱛ ᱵᱚᱠᱚᱧ ᱦᱤᱡᱩᱜᱼᱟ᱾ ᱴᱟᱭᱤᱢ ᱫᱚ ᱥᱟᱰᱮᱭᱮᱱᱟ 7ᱴᱟ ᱛᱟᱵᱚᱱ᱾ ᱤᱧ ᱦᱚᱸ ᱱᱤᱛᱚᱜ ᱟᱹᱭᱩᱵ ᱩᱛᱟᱹᱨᱤᱧ ᱵᱮᱱᱟᱣᱮᱫᱼᱟ᱾ ᱛᱮᱦᱮᱧ ᱞᱩᱜᱽᱲᱤ ᱞᱟᱯᱚᱴ ᱠᱚ ᱟᱹᱰᱤ ᱰᱷᱮᱨᱤᱧ ᱥᱟᱯᱷᱟ ᱠᱟᱫᱟ ᱛᱟᱵᱚᱱ, ᱡᱟᱹᱯᱤᱫ ᱦᱚᱸᱧ ᱡᱟᱹᱯᱤᱫ ᱧᱚᱜ ᱠᱮᱜᱼᱟ᱾ ᱟᱫᱚ ᱟᱨ ᱠᱤᱪᱷᱩ ᱜᱷᱟᱹᱲᱤᱡ ᱯᱚᱨᱮ ᱱᱟᱦᱟᱜ ᱨᱚᱧᱡᱤᱛ ᱵᱚᱠᱚᱧᱮ ᱦᱤᱡᱩᱜᱼᱟ᱾ ᱟᱨ ᱛᱮᱦᱮᱧ ᱫᱚ ᱱᱟᱦᱟᱜ ᱱᱚᱰᱮ ᱟᱹᱞᱤᱧ ᱵᱟᱨ ᱦᱚᱲ ᱜᱮ ᱱᱟᱦᱟᱜ ᱞᱤᱧ ᱵᱟᱥᱟ ᱰᱮᱨᱟᱜ ᱛᱟᱵᱚᱱ ᱱᱚᱣᱟ ᱦᱟᱛᱟ ᱠᱤᱝᱯᱷᱤᱥᱟᱨ ᱰᱮᱨᱟ ᱨᱮ᱾ ᱟᱨ ᱜᱟᱯᱟ ᱧᱩᱛ ᱧᱩᱛ ᱛᱮ 4:30 ᱨᱮ ᱵᱮᱨᱮᱫ ᱠᱟᱛᱮᱫ, 4ᱴᱟ ᱨᱮᱞᱤᱧ ᱵᱮᱨᱮᱫᱼᱟ ᱱᱟᱦᱟᱜ, ᱯᱟᱠᱷᱟ ᱯᱟᱠᱷᱤ ᱚᱱᱠᱟ ᱛᱚ ᱨᱮᱰᱤ ᱵᱟᱲᱟ ᱠᱚᱛᱮ 5 ᱵᱟᱡᱮ ᱢᱟ ᱱᱟᱦᱟᱜ ᱦᱩᱭᱩᱜ ᱜᱮᱭᱟ᱾ 5 ᱵᱟᱡᱮ ᱞᱮᱠᱟᱞᱤᱧ ᱚᱰᱚᱠᱚᱜᱼᱟ, ᱰᱟᱭᱨᱮᱠᱴ ᱦᱟᱸᱰᱮ 6ᱴᱟ ᱛᱮ ᱥᱮᱴᱮᱨᱚᱜ ᱠᱚ ᱢᱮᱱ ᱟᱠᱟᱫ ᱛᱟᱵᱚᱱ ᱨᱮᱞᱣᱮ ᱥᱴᱮᱥᱚᱱ, ᱢᱮᱱᱫᱚ ᱴᱟᱴᱟ ᱱᱚᱜᱚᱨ᱾ ᱟᱨ ᱜᱟᱯᱟ ᱢᱮᱪ ᱵᱟᱠᱷᱨᱟ ᱱᱟᱦᱟᱜ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱫᱚ ᱵᱟᱝᱟ, ᱟᱨ ᱚᱱᱟ ᱫᱚ ᱱᱟᱦᱟᱜ ᱱᱮᱠᱥᱴ ᱵᱞᱚᱜ ᱵᱷᱤᱰᱤᱭᱳ ᱨᱮᱱᱟᱜ ᱛᱟᱺᱜᱤ ᱛᱟᱲᱟᱜ ᱨᱮ ᱛᱟᱦᱮᱸ ᱠᱚᱜ ᱯᱮ᱾ ᱤᱱᱴᱟᱨᱮᱥᱴᱤᱝ ᱫᱷᱟᱨᱟ ᱵᱷᱤᱰᱤᱭᱳ ᱱᱟᱦᱟᱜ ᱵᱮᱱᱟᱣ ᱠᱟᱛᱮᱫ ᱟᱯᱮ ᱠᱚ ᱫᱮᱠᱷᱟᱣ ᱦᱩᱭᱩᱜᱼᱟ ᱛᱟᱵᱚᱱ᱾ ᱟᱫᱚ ᱱᱤᱛᱚᱜ ᱫᱚ ᱛᱟᱵᱚᱱ ᱵᱮᱰᱤᱝ ᱵᱚᱥᱛᱨᱚ ᱠᱚ ᱯᱩᱨᱟᱹᱧ ᱯᱮᱠ ᱠᱟᱛᱮᱫ, ᱱᱤᱛᱚᱜ ᱫᱚ ᱫᱟᱠᱟ ᱠᱚ ᱡᱚᱢ ᱵᱟᱲᱟ ᱠᱟᱛᱮᱫ ᱯᱩᱨᱟᱹᱯᱩᱨᱤ ᱟᱬᱜᱟᱛ ᱫᱷᱟᱨᱟ ᱨᱮᱜᱮᱧ ᱡᱟᱹᱯᱤᱫᱟ, ᱪᱮᱫᱟᱜ ᱥᱮ ᱜᱟᱯᱟ ᱱᱟᱦᱟᱜ ᱟᱨᱦᱚᱸ ᱟᱹᱰᱤ ᱟᱬᱜᱟᱛ ᱨᱮ ᱵᱮᱨᱮᱫ ᱯᱟᱲᱟᱣ ᱠᱚᱜᱼᱟ᱾ ᱟᱨ ᱫᱤᱱ ᱫᱷᱟᱨᱟ ᱜᱮ ᱱᱚᱜᱼᱚ ᱱᱚᱝᱠᱟ ᱠᱷᱮᱞ ᱛᱟᱵᱚᱱ, ᱟᱨ ᱦᱚᱲᱢᱚ ᱠᱚᱫᱚ ᱡᱚᱛᱚᱣᱟᱜ ᱜᱮ ᱴᱷᱤᱠ ᱜᱮᱭᱟ, ᱟᱨ ᱠᱷᱟᱹᱞᱤ ᱨᱮᱥᱴ ᱵᱟᱝ ᱛᱮ ᱱᱟᱦᱟᱜ ᱦᱚᱲᱢᱚ ᱠᱚ ᱠᱟᱹᱴᱤᱡ ᱱᱟᱥᱮᱱᱟᱜ ᱠᱚᱢᱡᱩᱨᱤ ᱫᱩᱨᱵᱚᱞ ᱫᱷᱟᱨᱟ ᱵᱩᱡᱷᱟᱹᱜ ᱠᱟᱱᱟ ᱛᱟᱦᱮᱸᱫ, ᱵᱟᱠᱷᱟᱱ ᱫᱚ ᱦᱚᱲᱢᱚ ᱠᱚᱫᱚ ᱴᱷᱤᱠ ᱜᱮᱭᱟ᱾ ᱟᱫᱚ ᱱᱚᱜᱼᱚ ᱱᱚᱝᱠᱟ ᱥᱟᱯᱷᱤᱥᱤᱭᱮᱱᱴ ᱨᱮᱥᱴ ᱮᱢ ᱧᱟᱢ ᱠᱷᱟᱱ ᱫᱚ ᱢᱟᱱᱮ ᱠᱷᱮᱞ ᱨᱮᱱᱟᱜ ᱤᱱᱴᱟᱨᱮᱥᱴ ᱦᱚᱸ ᱦᱤᱡᱩᱜᱼᱟ ᱟᱨ ᱵᱮᱥ ᱦᱚᱸᱢ ᱠᱷᱮᱞᱳ ᱫᱟᱲᱮᱭᱟᱜᱼᱟ᱾ ᱟᱨ ᱨᱮᱥᱴ ᱵᱟᱠᱷᱟᱱ ᱫᱚ ᱛᱟᱵᱚᱱ ᱵᱚᱞ ᱮᱱᱮᱡ ᱫᱚ ᱵᱟᱭ ᱜᱟᱱᱚᱜᱼᱟ᱾ ᱟᱨ ᱡᱮᱞᱮᱠᱟ ᱫᱟᱲᱮ ᱮᱢ ᱯᱟᱲᱟᱜ ᱠᱟᱱᱟ ᱵᱚᱞ ᱮᱱᱮᱡ ᱨᱮ, ᱱᱚᱣᱟ ᱢᱟᱱᱮ ᱨᱚᱦᱚᱲ ᱥᱤᱛᱩᱝ ᱨᱮ ᱫᱟᱹᱲ ᱢᱮ ᱟᱨ ᱵᱚᱞ ᱠᱷᱩᱫᱟᱹᱭ ᱢᱮ, ᱟᱨ ᱵᱟᱢ ᱫᱟᱲᱮᱭᱟᱜ ᱠᱷᱟᱱ ᱵᱟᱨᱦᱮ ᱠᱷᱚᱱᱟᱜ ᱫᱚᱨᱥᱚᱠ ᱠᱚᱠᱚ ᱨᱩᱦᱮᱫ ᱦᱟᱹᱥᱩ ᱢᱟ᱾ ᱟᱫᱚ ᱵᱚᱞ ᱮᱱᱮᱡ ᱡᱤᱱᱤᱥ ᱜᱮ ᱚᱱᱠᱟᱱᱟ, ᱮᱱᱮᱡ ᱢᱮᱱᱟ ᱱᱟᱪᱱᱤ ᱯᱩᱭᱥᱟᱹ ᱧᱟᱢᱚᱜᱼᱟ, ᱟᱨ ᱵᱟᱢ ᱮᱱᱮᱡ ᱛᱮᱦᱚᱸ ᱵᱟᱢ ᱠᱷᱮᱞ ᱛᱮᱦᱚᱸ ᱟᱨ ᱚᱠᱟᱨᱮ ᱱᱟᱦᱟᱜ, ᱟᱨ ᱱᱤᱛᱚᱜ ᱚᱣᱟᱱ ᱰᱮ ᱥᱤᱡᱮᱱ ᱠᱟᱱᱟ, ᱱᱤᱛᱚᱜ ᱵᱟᱢ ᱠᱷᱮᱞ ᱛᱮᱦᱚᱸ ᱟᱨ ᱚᱠᱟ ᱱᱟᱦᱟᱜ ᱯᱩᱭᱥᱟᱹ ᱛᱟᱵᱚᱱ᱾ ᱟᱫᱚ ᱠᱷᱮᱞ ᱠᱟᱛᱷᱟ, ᱚᱠᱟ ᱡᱚᱠᱷᱟᱜ ᱵᱮᱥᱮᱢ ᱠᱷᱮᱞᱟ, ᱚᱠᱟ ᱡᱚᱠᱷᱟᱜ ᱵᱮᱥ ᱵᱟᱢ ᱠᱷᱮᱞᱟ, ᱡᱚᱛᱚ ᱫᱤᱱ ᱦᱚᱸ ᱫᱤᱱ ᱢᱟ ᱵᱟᱭ ᱥᱚᱢᱟᱱᱟ ᱛᱟᱵᱚᱱ, ᱟᱨ ᱠᱷᱮᱞ ᱠᱟᱛᱷᱟ ᱵᱟᱭ ᱨᱚᱲᱚᱜᱚᱜᱼᱟ᱾ ᱦᱮᱨᱟᱣ ᱫᱟᱲᱮ ᱢᱟ ᱢᱮᱱᱟᱜ ᱜᱮᱭᱟ, ᱡᱚᱛᱚ ᱫᱤᱱ ᱦᱚᱸ ᱵᱟᱢ ᱫᱟᱲᱮᱭᱟᱜᱼᱟ ᱪᱮ ᱡᱚᱛᱚ ᱫᱤᱱ ᱦᱚᱸ ᱵᱟᱢ ᱦᱮᱨᱟᱜᱼᱟ᱾ ᱟᱫᱚ ᱴᱷᱤᱠ ᱜᱮᱭᱟ, ᱢᱟ ᱜᱟᱯᱟ ᱰᱤᱥᱴᱨᱤᱠ ᱠᱷᱮᱞ ᱜᱮ ᱱᱟᱦᱟᱜ ᱪᱮᱫ ᱞᱮᱠᱟᱜ ᱠᱟᱱᱟ, ᱟᱫᱚ ᱚᱱᱟ ᱜᱮ ᱱᱟᱦᱟᱜ ᱱᱤᱦᱟᱹᱛᱤ ᱱᱮᱠᱥᱴ ᱵᱷᱞᱚᱜ ᱵᱷᱤᱰᱤᱭᱳ ᱱᱟᱦᱟᱜ ᱤᱧ ᱵᱟᱲᱟᱭ ᱦᱚᱪᱚ ᱯᱮᱭᱟ, ᱟᱨ ᱤᱱᱴᱟᱨᱮᱥᱴᱤᱝ ᱫᱷᱟᱨᱟ ᱵᱷᱞᱚᱜ ᱵᱷᱤᱰᱤᱭᱳ ᱱᱟᱦᱟᱜ ᱟᱹᱜᱩ ᱦᱩᱭᱩᱜᱼᱟ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱱᱮᱰᱮ ᱟᱨ ᱞᱚᱜᱚᱱ ᱫᱷᱟᱨᱟ ᱜᱤᱧ ᱢᱩᱪᱟᱹᱫ ᱠᱟᱜ ᱠᱟᱱᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾